ᱥᱟᱱᱟᱢ ᱠᱚ ᱡᱚᱦᱟᱨ᱾ ᱟᱨ ᱛᱮᱦᱮᱧ ᱤᱧ ᱢᱤᱱᱟᱹᱧᱟ ᱨᱟᱡᱽᱢᱚᱦᱚᱞ ᱨᱮᱭᱟᱜ ᱜᱚᱝᱜᱟ ᱜᱷᱟᱴ ᱨᱮ᱾ ᱟᱨ ᱛᱮᱦᱮᱧ ᱠᱟᱱᱟ ᱢᱟᱜᱷᱤ ᱯᱩᱨᱱᱤᱢᱟ᱾ ᱛᱮᱦᱮᱧ ᱞᱮᱠᱟᱱ ᱫᱤᱱ ᱱᱚᱰᱮ ᱟᱹᱫᱤᱵᱟᱹᱥᱤ ᱢᱟᱦᱟᱠᱩᱢᱵᱷ ᱠᱚ ᱢᱮᱛᱟᱜ ᱠᱟᱱᱟ᱾ ᱟᱨ ᱨᱟᱡᱽᱢᱚᱦᱚᱞ ᱫᱚ ᱚᱱᱟ ᱧᱩᱛᱩᱢ ᱛᱮᱜᱮ ᱯᱨᱚᱥᱤᱫᱷᱚ, ᱪᱮᱫᱟᱜ ᱥᱮ ᱱᱚᱰᱮ ᱟᱵᱚᱨᱮᱱ ᱵᱚᱭᱦᱟ ᱢᱤᱥᱤ ᱠᱚ ᱜᱚᱝᱜᱟ ᱩᱢ ᱠᱟᱛᱮ ᱟᱠᱚᱣᱟᱜ ᱢᱮᱱ ᱡᱚᱝᱟᱜ ᱠᱚ ᱯᱩᱨᱟᱹᱣ ᱮᱫᱟ᱾ ᱚᱱᱟ ᱤᱭᱟᱹᱛᱮ ᱛᱮᱦᱮᱧ ᱱᱚᱰᱮ ᱰᱷᱮᱨ ᱮᱠᱮᱱ ᱟᱹᱫᱤᱵᱟᱹᱥᱤ ᱵᱚᱭᱦᱟ ᱵᱚᱱ ᱧᱮᱞ ᱧᱟᱢ ᱠᱚᱣᱟ, ᱪᱮᱫᱟᱜ ᱥᱮ ᱫᱤᱠᱩ ᱠᱚᱣᱟᱜ ᱢᱟᱦᱟᱠᱩᱢᱵᱷ ᱦᱩᱭᱩᱜ ᱠᱟᱱᱟ ᱯᱨᱚᱭᱟᱜᱽᱨᱟᱡᱽ ᱨᱮ᱾ ᱚᱱᱠᱟᱜᱮ ᱟᱵᱚ ᱥᱟᱱᱟᱢ ᱟᱹᱫᱤᱵᱟᱹᱥᱤ ᱠᱚᱣᱟᱜ ᱯᱨᱚᱭᱟᱜᱽᱨᱟᱡᱽ ᱫᱚ ᱠᱟᱱᱟ ᱱᱚᱰᱮᱱᱟᱜ ᱨᱟᱡᱽᱢᱚᱦᱚᱞ᱾ ᱟᱨ ᱴᱷᱤᱠ ᱥᱤᱸᱜᱤ ᱫᱚᱞᱟᱱ ᱠᱷᱚᱱ ᱱᱟᱥᱮᱭᱟᱜ ᱥᱟᱺᱜᱤᱧ ᱨᱮ ᱦᱤᱱᱟᱹᱧᱟ᱾ ᱟᱫᱚ ᱱᱚᱰᱮ ᱫᱤᱫᱤ ᱛᱟᱠᱚ, ᱜᱚᱜᱚ ᱛᱟᱠᱚ ᱢᱮᱱᱟᱜ ᱠᱚᱣᱟ, ᱟᱨ ᱱᱩᱠᱩ ᱴᱷᱮᱱ ᱜᱟᱞᱢᱟᱨᱟᱣ ᱨᱮᱭᱟᱜ ᱤᱧ ᱠᱩᱨᱩᱢᱩᱴᱩᱭᱟ, ᱱᱩᱠᱩ ᱴᱷᱮᱱ ᱠᱷᱚᱱ ᱜᱮ ᱵᱟᱰᱟᱭ ᱨᱮᱭᱟᱜ ᱤᱧ ᱠᱩᱨᱩᱢᱩᱴᱩᱭᱟ, ᱛᱤᱱ ᱨᱮᱠᱚ ᱦᱮᱡ ᱟᱠᱟᱱᱟ ᱟᱨ ᱪᱮᱫ ᱞᱟᱹᱜᱤᱫ ᱠᱚ ᱦᱮᱡ ᱟᱠᱟᱱᱟ᱾ ᱢᱟᱲᱟᱝ ᱟᱢᱟᱜ ᱧᱩᱛᱩᱢ ᱮᱢ ᱞᱟᱹᱭ ᱛᱟᱞᱟᱝᱟ᱾ ᱤᱧᱟᱹᱜ ᱧᱩᱛᱩᱢ ᱫᱚ ᱠᱟᱞᱟ ᱦᱮᱢᱵᱨᱚᱢ᱾ ᱟᱹᱛᱩ ᱫᱚ? ᱟᱹᱛᱩ ᱥᱤᱨᱥᱤᱭᱟ᱾ ᱚᱠᱟ ᱥᱮᱫ ᱨᱮ ᱦᱮᱱᱟᱜᱼᱟ? ᱦᱮᱱᱟᱜᱼᱟ ᱯᱩᱨᱱᱤᱭᱟ, ᱫᱷᱟᱢᱫᱟ ᱰᱤᱥᱴᱨᱤᱠᱴ᱾ ᱮᱢᱱᱤ ᱵᱤᱦᱟᱨ ᱠᱷᱚᱡ ᱠᱟᱱᱟ? ᱦᱮᱸ, ᱵᱤᱦᱟᱨ ᱠᱷᱚᱡ᱾ ᱟᱪᱪᱷᱟ, ᱱᱚᱣᱟ ᱞᱟᱹᱭ ᱛᱟᱞᱟᱝ ᱢᱮ, ᱱᱚᱰᱮ ᱯᱟᱹᱦᱤᱞ ᱫᱚᱢ ᱦᱮᱡ ᱠᱟᱱᱟ ᱥᱮ ᱱᱚᱣᱟ ᱠᱷᱚᱱ ᱢᱟᱲᱟᱝ ᱮᱢ ᱦᱮᱡ ᱵᱟᱲᱟ ᱟᱠᱟᱱᱟ? ᱱᱤᱭᱟᱹ ᱫᱚ ᱯᱟᱹᱦᱤᱞ ᱫᱚᱢ ᱜᱮ᱾ ᱪᱮᱫ ᱞᱮᱠᱟᱢ ᱟᱴᱠᱟᱨ ᱠᱮᱫᱟ ᱱᱚᱰᱮ ᱥᱮᱴᱮᱨ ᱠᱟᱛᱮ? ᱟᱹᱰᱤ ᱱᱟᱯᱟᱭ, ᱟᱹᱰᱤ ᱢᱚᱡᱽ ᱤᱧ ᱟᱹᱭᱠᱟᱹᱣ ᱮᱫᱟ᱾ ᱢᱟᱱᱮ ᱡᱤᱣᱤ ᱯᱩᱨᱟᱹᱢ ᱵᱩᱡᱷᱟᱹᱣ ᱠᱮᱫᱟ? ᱯᱩᱨᱟᱹ ᱢᱚᱱᱮ ᱡᱤᱣᱤ ᱯᱩᱨᱟᱹᱧ ᱟᱹᱭᱠᱟᱹᱣ ᱠᱮᱫᱟ᱾ ᱟᱭᱢᱟ ᱥᱟᱞ ᱠᱷᱚᱡ ᱦᱤᱡᱩᱜ ᱤᱧ ᱢᱮᱱᱮᱫ ᱛᱟᱦᱮᱱ ᱜᱮᱭᱟ, ᱟᱫᱚ ᱵᱟᱹᱧ ᱦᱮᱡ ᱫᱟᱲᱮᱭᱟᱜ ᱠᱟᱱ ᱛᱟᱦᱮᱸᱱᱟ᱾ ᱚᱠᱟ ᱫᱚ ᱵᱤᱯᱚᱫ ᱛᱮᱜᱮ, ᱚᱠᱟ ᱫᱚ ᱚᱠᱟ ᱮᱢᱟᱨᱡᱮᱱᱥᱤ, ᱟᱭᱢᱟ ᱞᱮᱠᱟᱱ ᱚᱱᱠᱟ ᱵᱤᱯᱚᱫ ᱯᱟᱲᱟᱣ ᱤᱫᱤᱜ ᱠᱟᱱᱟ, ᱵᱟᱹᱧ ᱦᱮᱡ ᱠᱟᱱᱟ᱾ ᱱᱤᱭᱟᱹ ᱫᱚᱢ ᱫᱚ ᱧᱮᱞ ᱠᱟᱛᱮ ᱟᱹᱰᱤ ᱢᱚᱡᱟᱧ ᱟᱹᱭᱠᱟᱹᱣ ᱮᱫᱟ᱾ ᱟᱢ ᱢᱚᱛᱚ ᱜᱮᱭᱟᱢ ᱥᱮ ᱦᱤᱞᱤ ᱦᱚᱸᱢ ᱟᱹᱜᱩ ᱛᱚᱨᱟ ᱟᱠᱟᱫᱮᱭᱟ? ᱤᱧ ᱢᱚᱛᱚ ᱜᱮᱭᱟᱹᱧ, ᱤᱧ ᱫᱚ ᱟᱛᱳ ᱨᱮᱱ ᱫᱚ ᱢᱮᱱᱟᱜ ᱞᱮᱭᱟ 10-12 ᱴᱤ ᱜᱟᱱ᱾ ᱩᱱᱟᱹᱜ ᱥᱟᱺᱜᱤᱧ ᱠᱷᱚᱱ ᱦᱮᱡ ᱪᱮᱫ ᱞᱮᱠᱟ ᱛᱮᱯᱮ ᱦᱤᱡᱩᱜ ᱠᱟᱱᱟ? ᱦᱮᱡ ᱫᱚ ᱵᱷᱟᱜᱚᱞᱯᱩᱨ ᱥᱮᱫ ᱞᱮᱠᱟᱛᱮ᱾ ᱜᱟᱹᱰᱤ ᱨᱤᱡᱟᱨᱵᱷ ᱠᱟᱛᱮ? ᱦᱮᱸ, ᱵᱷᱟᱜᱚᱞᱯᱩᱨ ᱡᱮᱭᱥᱮ ᱜᱟᱹᱰᱤ ᱨᱤᱡᱟᱨᱵᱷ ᱠᱟᱛᱮ ᱞᱮ ᱦᱮᱡ ᱮᱱᱟ, ᱵᱷᱟᱜᱚᱞᱯᱩᱨ ᱠᱷᱚᱱ ᱫᱚ ᱴᱨᱮᱱ ᱛᱮ ᱱᱚᱣᱟ ᱛᱤᱱ ᱯᱟᱦᱟᱲ, ᱛᱤᱱ ᱯᱟᱦᱟᱲ ᱠᱷᱚᱱ ᱨᱟᱡᱽᱢᱚᱦᱚᱞ᱾ ᱚᱠᱟ ᱠᱷᱚᱱ ᱦᱮᱡ ᱠᱟᱱᱟ ᱫᱤᱫᱤ? ᱫᱮᱣᱟᱱᱜᱚᱸᱡᱽ ᱠᱷᱚᱱ᱾ ᱚᱠᱟ ᱠᱷᱚᱱ? ᱫᱷᱚᱨᱚᱢᱜᱚᱸᱡᱽ᱾ ᱚᱱᱟ ᱫᱚ ᱚᱠᱟ ᱨᱟᱡᱽ ᱨᱮ ᱢᱮᱱᱟᱜᱼᱟ? ᱢᱟᱱᱮ ᱵᱤᱦᱟᱨ ᱠᱷᱚᱱ? ᱦᱮᱸ᱾ ᱟᱸᱴ ᱧᱚᱜ ᱨᱚᱲ ᱛᱟᱵᱚᱱ ᱯᱮ, ᱟᱹᱰᱤ ᱥᱟᱰᱮ ᱠᱟᱱᱟ ᱢᱟᱭᱤᱠ᱾ ᱟᱪᱪᱷᱟ, ᱦᱚᱯᱚᱱ ᱵᱟ, ᱟᱢ ᱚᱠᱟ ᱠᱷᱚᱱ? ᱠᱟᱴᱤᱦᱟᱨ ᱡᱮᱞᱟ ᱠᱷᱚᱱ, ᱟᱹᱛᱩ ᱧᱩᱛᱩᱢ ᱫᱮᱣᱟᱱᱜᱚᱸᱡᱽ ᱨᱩᱛᱚ᱾ ᱟᱢ ᱦᱚᱸ ᱵᱤᱦᱟᱨ ᱠᱷᱚᱱ? ᱵᱤᱦᱟᱨ ᱠᱷᱚᱱ᱾ ᱟᱨ ᱱᱚᱛᱮ ᱱᱚᱰᱮ ᱦᱚᱸ ᱤᱧ ᱠᱩᱞᱤ ᱟᱹᱜᱩᱭᱮᱫ ᱠᱚᱣᱟ, ᱥᱟᱱᱟᱢ ᱜᱮ ᱵᱤᱦᱟᱨ ᱠᱷᱚᱱ ᱠᱚ ᱞᱟᱹᱭᱟᱹᱧ ᱠᱟᱱᱟ᱾ ᱟᱞᱮ ᱡᱷᱟᱲᱠᱷᱚᱸᱰ ᱨᱮᱱ ᱫᱚ ᱢᱤᱫᱴᱮᱡ ᱦᱚᱸ ᱟᱹᱣᱨᱤᱧ ᱧᱟᱢ ᱠᱚᱣᱟ᱾ ᱟᱢ ᱦᱚᱸ ᱫᱟᱫᱟ ᱚᱸᱰᱮ ᱠᱷᱚᱱ? ᱵᱤᱦᱟᱨ ᱠᱷᱚᱱ ᱜᱮ᱾ ᱟᱪᱪᱷᱟ, ᱢᱟᱲᱟᱝ ᱞᱟᱹᱭ ᱛᱟᱞᱟᱝ ᱢᱮ, ᱪᱮᱫ ᱞᱮᱠᱟᱢ ᱟᱴᱠᱟᱨ ᱠᱮᱫᱟ ᱱᱚᱰᱮ ᱦᱮᱡ ᱠᱟᱛᱮ? ᱱᱚᱰᱮ ᱫᱚ ᱥᱚᱵ ᱥᱟᱞ ᱜᱮ ᱢᱚᱡᱽ ᱜᱮ ᱱᱟᱯᱟᱭ ᱜᱮ ᱟᱹᱭᱠᱟᱹᱜ ᱠᱟᱱᱟ᱾ ᱵᱚᱪᱷᱚᱨ ᱯᱤᱪᱷᱮᱢ ᱦᱤᱡᱩᱜ ᱠᱟᱱᱟ? ᱦᱮᱸ, ᱵᱚᱪᱷᱚᱨ ᱯᱤᱪᱷᱮ ᱵᱚᱞᱮ ᱢᱤᱫ ᱥᱟᱞ ᱵᱟᱫ ᱵᱟᱹᱧ ᱦᱮᱡ ᱞᱮᱱᱟ, ᱤᱱᱟᱹ ᱥᱟᱞ ᱤᱧ ᱦᱮᱡ ᱠᱟᱱᱟ᱾ ᱟᱪᱪᱷᱟ, ᱱᱚᱰᱮ ᱤᱱᱟᱹ ᱮᱠᱮᱱ ᱡᱟᱸᱜᱟ ᱛᱮ ᱩᱱᱟᱹᱜ ᱥᱟᱺᱜᱤᱧ ᱠᱷᱚᱱ ᱜᱟᱹᱰᱤ ᱵᱷᱟᱲᱟ ᱠᱷᱚᱨᱪᱟ ᱠᱟᱛᱮ ᱵᱚᱱ ᱦᱤᱡᱩᱜ ᱠᱟᱱᱟ᱾ ᱜᱟᱝᱜᱟ ᱢᱟ ᱚᱱᱛᱮ ᱨᱮ ᱪᱮᱫ ᱢᱮᱱᱟᱜᱼᱟ? ᱚᱱᱛᱮ ᱨᱮ ᱪᱮᱫᱟᱜ ᱵᱟᱯᱮ ᱦᱤᱡᱩᱜ ᱠᱟᱱᱟ? ᱱᱚᱛᱮ ᱜᱮ ᱢᱮᱱᱟᱜᱼᱟ᱾ ᱜᱟᱝᱜᱟ ᱟᱯᱮ ᱥᱮᱫ ᱨᱮ ᱵᱟᱹᱱᱩᱜᱼᱟ? ᱜᱟᱝᱜᱟ ᱯᱟᱨᱚᱢ ᱠᱟᱛᱮ ᱯᱮ ᱦᱮᱡ ᱠᱟᱱᱟ᱾ ᱦᱮᱸ᱾ ᱟᱫᱚ ᱜᱟᱝᱜᱟ ᱢᱟ ᱢᱮᱱᱟᱜ ᱜᱮᱪᱚ᱾ ᱜᱟᱝᱜᱟ ᱫᱚ ᱢᱮᱱᱟᱜ ᱜᱮᱭᱟ, ᱱᱚᱰᱮ ᱨᱟᱡᱽᱢᱚᱦᱚᱞ ᱫᱚ ᱫᱟᱜ ᱞᱮ ᱛᱩᱫᱟ ᱢᱟᱹᱡᱷᱤ ᱛᱷᱟᱱ ᱡᱟᱦᱮᱨ ᱛᱷᱟᱱ ᱢᱮᱱᱟᱜᱼᱟ᱾ ᱟᱪᱪᱷᱟ, ᱱᱚᱰᱮ ᱫᱚ ᱢᱤᱫᱴᱟᱝ ᱯᱩᱡᱟᱹ ᱴᱷᱟᱹᱭ ᱠᱟᱱᱟ, ᱢᱟᱹᱡᱷᱤ ᱛᱷᱟᱱ ᱡᱟᱦᱮᱨ ᱛᱷᱟᱱ ᱢᱮᱱᱟᱜᱼᱟ᱾ ᱫᱩᱠ ᱥᱩᱠ ᱪᱮᱫ ᱞᱮᱠᱟ ᱟᱯᱮᱭᱟᱜ ᱱᱚᱰᱮ ᱦᱮᱡ ᱛᱟᱭᱱᱚᱢ? ᱱᱚᱰᱮ ᱦᱮᱡ ᱥᱚᱢ ᱫᱚ ᱟᱹᱰᱤ ᱱᱟᱯᱟᱭ ᱜᱮ, ᱟᱹᱰᱤ ᱵᱷᱟᱜᱮ ᱜᱮ᱾ ᱪᱟᱸᱫᱚ ᱟᱥᱤᱨᱵᱟᱫᱽ ᱛᱮ, ᱢᱟᱨᱟᱝ ᱵᱩᱨᱩ ᱧᱩᱛᱩᱢ ᱛᱮ, ᱡᱟᱦᱮᱨ ᱟᱭᱳ ᱜᱚᱸᱥᱟᱭ ᱮᱨᱟ ᱧᱩᱛᱩᱢ ᱛᱮ ᱡᱚᱛᱚ ᱜᱮ ᱱᱟᱯᱟᱭ ᱜᱮ ᱞᱮ ᱟᱹᱭᱠᱟᱹᱣ ᱫᱟ ᱱᱤᱭᱟᱹ ᱫᱷᱚᱨᱚᱢ ᱨᱮᱫᱚ᱾ ᱟᱨ ᱤᱧ ᱫᱚ ᱡᱷᱟᱲᱠᱷᱚᱸᱰ ᱨᱮᱱ ᱠᱟᱱᱟ, ᱟᱯᱮ ᱯᱮ ᱵᱤᱦᱟᱨ ᱨᱮᱱ ᱠᱟᱱᱟ, ᱚᱱᱟ ᱤᱭᱟᱹᱛᱮ ᱵᱟᱰᱟᱭ ᱥᱟᱱᱟᱭᱤᱧᱟᱹ ᱡᱮ ᱱᱚᱝᱠᱟ ᱡᱷᱟᱲᱠᱷᱚᱸᱰ ᱞᱮᱠᱟ ᱜᱮ ᱵᱤᱦᱟᱨ ᱨᱮᱦᱚᱸ ᱟᱭᱢᱟ ᱥᱟᱸᱜᱮ ᱟᱵᱚ ᱦᱚᱲ ᱦᱚᱯᱚᱱ ᱢᱮᱱᱟᱜ ᱯᱮᱭᱟ? ᱦᱮᱸ, ᱢᱮᱱᱟᱜ ᱞᱮᱭᱟ, ᱜᱨᱟᱢ ᱨᱮ ᱰᱷᱮᱨ ᱟᱭᱢᱟ ᱰᱷᱮᱨ ᱢᱮᱱᱟᱜ ᱠᱚᱣᱟ᱾ ᱟᱪᱪᱷᱟ, ᱪᱚᱞᱚ, ᱠᱚᱢ ᱥᱮ ᱠᱚᱢ ᱤᱱᱟᱹᱜ ᱫᱚ ᱵᱟᱰᱟᱭ ᱱᱟ, ᱚᱸᱰᱮ ᱦᱚᱸ ᱢᱮᱱᱟᱜ ᱯᱮᱭᱟ, ᱟᱨ ᱟᱵᱚ ᱦᱚᱲ ᱦᱚᱯᱚᱱ ᱚᱸᱰᱮ ᱦᱚᱸ ᱢᱮᱱᱟᱜ ᱯᱮᱭᱟ᱾ ᱢᱮᱱ ᱠᱮᱜᱼᱟᱹᱧ, ᱡᱷᱟᱲᱠᱷᱚᱸᱰ ᱨᱮᱫᱚ ᱢᱤᱫᱴᱟᱝ ᱟᱹᱰᱤ ᱟᱹᱰᱤ ᱞᱟᱦᱟ ᱠᱷᱚᱱ ᱥᱚᱨᱠᱟᱨ ᱟᱨ ᱟᱵᱚ ᱡᱚᱱᱛᱟ ᱥᱟᱶᱛᱮ ᱢᱤᱫᱴᱟᱝ ᱵᱟᱦᱟᱥ ᱪᱟᱞᱟᱜ ᱠᱟᱱᱟ᱾ ᱟᱞᱮ ᱫᱚ ᱮᱴᱟᱜ ᱫᱷᱚᱨᱚᱢ ᱠᱳᱰ ᱮᱢ ᱠᱟᱛᱟᱞᱮ, ᱢᱮᱱᱠᱷᱟᱱ ᱥᱚᱨᱠᱟᱨ ᱱᱚᱣᱟ ᱨᱮ ᱱᱤᱛ ᱦᱟᱹᱵᱤᱡ ᱡᱟᱦᱟᱱᱟᱜ ᱵᱟᱭ ᱠᱟᱨᱣᱟᱭ ᱠᱟᱱᱟ᱾ ᱟᱨ ᱠᱚ ᱢᱮᱱᱟ ᱥᱟᱨᱱᱟ ᱫᱷᱚᱨᱚᱢ ᱠᱳᱰ ᱮᱢ ᱠᱟᱛᱟᱞᱮ᱾ ᱪᱮ ᱟᱵᱚ ᱦᱚᱲ ᱦᱚᱯᱚᱱᱟᱜ ᱫᱚ ᱥᱟᱨᱱᱟ ᱫᱷᱚᱨᱚᱢ ᱠᱳᱰ ᱠᱟᱱᱟ ᱥᱮ ᱟᱨ ᱡᱟᱦᱟᱱᱟᱜ ᱦᱩᱭ ᱫᱟᱲᱮᱭᱟᱜᱼᱟ? ᱵᱤᱫᱤᱱ ᱠᱳᱰ, ᱵᱤᱫᱤᱱ ᱠᱳᱰ ᱠᱟᱱ ᱛᱟᱵᱚᱱᱟ ᱟᱵᱚᱱᱟᱜ ᱫᱚ᱾ ᱪᱮᱫ ᱠᱟᱱᱟ? ᱵᱤᱫᱤᱱ ᱠᱳᱰ᱾ ᱢᱚᱛᱞᱚᱵ ᱟᱵᱚ ᱫᱚ ᱵᱤᱫᱤᱱ, ᱥᱟᱨᱱᱟ ᱫᱚ ᱵᱟᱝ? ᱥᱟᱨᱱᱟ ᱫᱚ ᱵᱟᱝ᱾ ᱥᱟᱨᱱᱟ ᱫᱚ ᱪᱮᱫᱟᱜ ᱵᱟᱝ? ᱩᱱᱠᱩ ᱫᱚ ᱮᱴᱟᱜ ᱠᱚ ᱦᱩᱭᱱᱟ ᱛᱷᱚᱨ, ᱟᱵᱚ ᱫᱚ ᱟᱹᱫᱤᱵᱟᱹᱥᱤ ᱥᱟᱱᱛᱟᱞ ᱠᱟᱱᱟ ᱵᱚᱱ᱾ ᱟᱫᱚ ᱟᱵᱚ ᱥᱟᱱᱛᱟᱞᱟᱜ ᱫᱚ ᱵᱤᱫᱤᱱ ᱠᱳᱰ ᱠᱟᱱᱟ ᱛᱷᱚᱨ᱾ ᱟᱵᱚ ᱫᱚ ᱵᱤᱫᱤᱱ ᱫᱷᱚᱨᱚᱢ᱾ ᱦᱮᱸ, ᱵᱤᱫᱤᱱ ᱫᱷᱚᱨᱚᱢ᱾ ᱟᱨ ᱱᱚᱰᱮ ᱤᱧᱟᱹᱜ ᱧᱮᱞ ᱞᱮᱠᱟ ᱨᱮᱦᱚᱸ ᱥᱟᱱᱟᱢ ᱠᱷᱚᱱ ᱰᱷᱮᱨ ᱟᱜᱟᱨ ᱡᱟᱦᱟᱸᱧ ᱧᱮᱞ ᱧᱟᱢ ᱟᱠᱟᱫ ᱠᱚ ᱠᱷᱟᱡ, ᱛᱚ ᱟᱵᱚ ᱵᱤᱫᱤᱱ ᱫᱷᱚᱨᱚᱢ ᱨᱮᱱ ᱠᱚᱜᱮᱧ ᱧᱮᱞ ᱠᱮᱫ ᱠᱚᱣᱟ᱾ ᱮᱴᱟᱜ ᱮᱴᱟᱜ ᱠᱚ ᱚᱱᱛᱮ ᱨᱮ ᱩᱱᱠᱩ ᱥᱚᱸᱜᱮ ᱦᱚᱸᱞᱤᱧ ᱜᱟᱞᱢᱟᱨᱟᱣ ᱠᱚ, ᱱᱚᱰᱮ ᱱᱚᱝᱠᱟ ᱫᱚ ᱵᱟᱹᱱᱩᱜ ᱟᱠᱟᱫ ᱠᱚᱣᱟ ᱱᱩᱱᱟᱹᱜ ᱥᱟᱺᱜᱤᱧ ᱥᱟᱺᱜᱤᱧ ᱠᱷᱚᱡ ᱫᱚ᱾ ᱟᱪᱪᱷᱟ, ᱟᱵᱚ ᱵᱤᱫᱤᱱ ᱫᱷᱚᱨᱚᱢ ᱨᱮ ᱚᱠᱚᱭ ᱚᱠᱚᱭ ᱠᱚ ᱵᱚᱸᱜᱟ ᱵᱩᱨᱩ ᱵᱚᱱ ᱯᱩᱡᱟᱹ ᱟᱠᱚ ᱠᱟᱱᱟ? ᱯᱩᱡᱟᱹ ᱟᱠᱚ ᱠᱟᱱᱟ ᱵᱚᱱ ᱞᱟᱦᱟ ᱨᱮᱫᱚ ᱥᱤᱧ ᱪᱟᱸᱫᱚ, ᱧᱤᱫᱟᱹ ᱪᱟᱸᱫᱚ, ᱢᱟᱨᱟᱝ ᱵᱩᱨᱩ, ᱠᱟᱢᱨᱩ ᱵᱩᱨᱩ, ᱯᱟᱨᱜᱟᱱᱟ ᱵᱟ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ ᱠᱚ, ᱩᱱᱠᱩ ᱠᱚ ᱯᱩᱡᱟᱹ ᱟᱠᱚ ᱠᱟᱱᱟ ᱢᱟᱹᱡᱷᱤ ᱛᱷᱟᱱ ᱨᱮ, ᱡᱟᱦᱮᱨ ᱛᱷᱟᱱ ᱨᱮ᱾ ᱟᱨ ᱩᱱᱠᱩ ᱜᱮ ᱮᱱᱛᱮ ᱪᱤᱞᱤ ᱢᱮᱱᱟᱜ ᱠᱚ ᱛᱟᱵᱚᱱᱟ᱾ ᱟᱵᱚᱨᱮᱱ ᱢᱟ ᱩᱱᱠᱩ ᱜᱮ᱾ ᱟᱵᱚᱨᱮᱱ ᱢᱟ ᱩᱱᱠᱩ ᱜᱮ, ᱮᱴᱟᱜ ᱠᱚᱢᱟ ᱵᱟᱝ᱾ ᱦᱮᱸ, ᱪᱚᱞᱚ ᱴᱷᱤᱠ ᱜᱮᱭᱟ, ᱫᱟᱫᱟ ᱥᱚᱸᱜᱮ ᱜᱟᱞᱢᱟᱨᱟᱣ ᱠᱟᱛᱮ ᱟᱹᱰᱤ ᱵᱷᱟᱜᱤᱧ ᱵᱩᱡᱷᱟᱹᱣ ᱠᱮᱫᱟ᱾ ᱟᱨ ᱡᱟᱜᱤᱧ ᱠᱩᱨᱩᱢᱩᱴᱩᱭᱮᱫᱟ ᱫᱤᱫᱤ ᱛᱟᱠᱚ, ᱜᱚᱜᱚ ᱛᱟᱠᱚ ᱥᱟᱶ ᱜᱟᱞᱢᱟᱨᱟᱣ ᱨᱮᱭᱟᱜ, ᱚᱠᱚᱭ ᱦᱚᱸ ᱵᱟᱠᱚ ᱨᱚᱲᱟᱹᱧ ᱠᱟᱱᱟ᱾ ᱟᱫᱚ ᱟᱯᱮ ᱯᱮ ᱨᱚᱲ ᱞᱮᱠᱷᱟᱡ ᱫᱚ ᱵᱷᱟᱹᱜᱤ ᱠᱚᱜᱼᱟ᱾ ᱵᱟᱝ, ᱚᱠᱟ ᱠᱷᱚᱡ ᱯᱮ ᱦᱮᱡ ᱠᱟᱱᱟ ᱢᱟᱲᱟᱝ ᱚᱱᱟᱜᱮ? ᱤᱧ ᱫᱚ ᱥᱤᱞᱤᱜᱩᱲᱤ ᱥᱮᱫ ᱠᱷᱚᱱ ᱤᱧ ᱦᱮᱡ ᱠᱟᱱᱟ, ᱫᱟᱨᱡᱤᱞᱤᱝ᱾ ᱳᱭᱮᱥᱴ ᱵᱮᱝᱜᱚᱞ? ᱦᱮᱸ᱾ ᱩᱱᱟᱹᱜ ᱥᱟᱺᱜᱤᱧ ᱠᱷᱚᱱ? ᱦᱮᱸ᱾ ᱛᱤᱱᱟᱹᱜ ᱜᱟᱱ ᱦᱚᱲ ᱯᱮ ᱦᱮᱡ ᱠᱟᱱᱟ? ᱟᱭᱢᱟ ᱞᱮ ᱦᱮᱡ ᱠᱟᱱᱟ᱾ ᱢᱟᱱᱮ ᱜᱟᱹᱰᱤ ᱨᱤᱡᱟᱨᱵᱷ ᱠᱟᱛᱮ ᱯᱮ ᱦᱮᱡ ᱠᱟᱱᱟ? ᱜᱟᱹᱰᱤ ᱨᱤᱡᱟᱨᱵᱷ ᱠᱟᱛᱮ ᱫᱚ ᱵᱟᱞᱮ ᱦᱮᱡ ᱠᱟᱱᱟ, ᱢᱟᱱᱮ ᱞᱟᱭᱤᱱ ᱜᱟᱹᱰᱤ ᱛᱮᱜᱮ ᱞᱮ ᱦᱮᱡ ᱠᱟᱱᱟ, ᱟᱹᱰᱤ ᱟᱭᱢᱟ ᱦᱚᱲ ᱞᱮ ᱦᱮᱡ ᱠᱟᱱᱟ᱾ ᱟᱪᱪᱷᱟ, ᱟᱭᱢᱟ ᱦᱚᱲ ᱯᱮ ᱦᱮᱡ ᱠᱟᱱᱟ᱾ ᱦᱮᱸ᱾ ᱟᱨ ᱮᱠᱮᱱ ᱜᱚᱜᱚ ᱠᱚᱜᱮ ᱥᱮ ᱵᱟᱵᱟ ᱠᱚᱦᱚᱸ? ᱵᱟᱵᱟ ᱠᱚᱦᱚᱸ ᱠᱚ ᱦᱮᱡ ᱠᱟᱱᱟ, ᱜᱚᱜᱚ ᱠᱚᱦᱚᱸ ᱠᱚ ᱦᱮᱡ ᱠᱟᱱᱟ, ᱡᱚᱛᱚ ᱜᱤᱫᱟᱹᱨ ᱯᱤᱫᱟᱹᱨ ᱦᱚᱸ? ᱜᱤᱫᱟᱹᱨ ᱯᱤᱫᱟᱹᱨ ᱠᱚᱦᱚᱸ, ᱦᱮᱸ᱾ ᱛᱤᱱᱟᱹᱜ ᱫᱤᱱ ᱯᱮ ᱦᱩᱭᱩᱜ ᱠᱟᱱᱟ ᱱᱚᱰᱮ ᱦᱮᱡ ᱠᱟᱛᱮ? ᱦᱚᱞᱟ ᱞᱮ ᱦᱮᱡ ᱠᱟᱱᱟ, ᱦᱚᱞᱟ 2 ᱵᱟᱡᱮ ᱞᱮᱠᱟ ᱞᱮ ᱦᱮᱡ ᱠᱟᱱᱟ᱾ ᱟᱨ ᱛᱮᱦᱮᱧ ᱯᱮ ᱨᱩᱣᱟᱹᱲᱟ ᱥᱮ ᱜᱟᱯᱟ? ᱟᱫᱚ ᱯᱩᱡᱟᱹ ᱞᱮᱠᱷᱟᱱ ᱞᱮ, ᱛᱮᱦᱮᱧ ᱫᱚ ᱵᱟᱞᱮ ᱨᱩᱣᱟᱹᱲᱟ, ᱜᱟᱯᱟ ᱜᱮᱞᱮ ᱨᱩᱣᱟᱹᱲᱟ᱾ ᱨᱩᱣᱟᱹᱲᱟ᱾ ᱱᱚᱰᱮ ᱛᱟᱦᱮᱱ ᱨᱮᱭᱟᱜ ᱥᱩᱵᱤᱫᱷᱟ ᱠᱚᱫᱚ ᱱᱚᱣᱟ ᱫᱚ ᱚᱠᱚᱭ ᱥᱮᱫ ᱠᱷᱚᱱ ᱠᱟᱱᱟ? ᱦᱩᱜᱽᱞᱤ ᱢᱟᱨᱰᱤ ᱥᱮᱫ ᱠᱷᱚᱱ ᱜᱮ᱾ ᱟᱪᱪᱷᱟ, ᱩᱱᱤ ᱜᱮ ᱡᱚᱛᱚ ᱵᱮᱵᱚᱥᱛᱷᱟ᱾ ᱱᱚᱣᱟ ᱨᱮ ᱟᱯᱮ ᱥᱮᱫ ᱠᱷᱚᱱ ᱪᱟᱸᱫᱟ ᱯᱮ ᱮᱢᱚᱜ ᱠᱟᱱᱟ ᱛᱷᱚᱲᱟ ᱵᱚᱦᱩᱛ? ᱵᱟᱝ, ᱵᱟᱝ, ᱵᱟᱝ᱾ ᱵᱟᱝᱟ? ᱪᱮᱫ ᱦᱚᱸ ᱵᱟᱠᱚ ᱠᱚᱭ ᱠᱟᱜ ᱞᱮ, ᱪᱮᱫ ᱞᱮ ᱞᱟᱹᱭ ᱟᱹᱣᱲᱤᱭᱟᱜ ᱛᱮ? ᱡᱚᱛᱚ ᱩᱱᱤᱭᱟᱜ ᱟᱭᱟᱜ ᱵᱮᱵᱚᱥᱛᱷᱟ᱾ ᱡᱚᱢ ᱠᱚᱭ ᱮᱢᱟ ᱞᱮ ᱠᱟᱱᱟ ᱱᱤᱭᱟᱹ ᱵᱟᱨ ᱫᱚ᱾ ᱟᱪᱪᱷᱟ, ᱟᱨ ᱦᱮᱡ ᱠᱷᱟᱹᱞᱤ ᱟᱯᱮᱭᱟᱜ ᱜᱟᱹᱰᱤ ᱵᱷᱟᱲᱟ? ᱚᱠᱟ ᱯᱮ ᱛᱟᱦᱮᱱᱚᱜ ᱠᱟᱱᱟ ᱚᱱᱛᱮ ᱨᱮ? ᱱᱮᱯᱟᱞ ᱨᱮᱱ ᱦᱚᱸᱠᱚ ᱦᱮᱡ ᱠᱟᱱᱟ᱾ ᱪᱮᱫ ᱞᱮᱠᱟ ᱞᱮ ᱛᱟᱦᱮᱱ ᱠᱟᱱᱟ? ᱟᱞᱮ ᱫᱚ ᱚᱲᱟᱜ ᱨᱮ ᱢᱚᱡᱽ ᱜᱮᱞᱮ ᱛᱟᱦᱮᱱ ᱠᱟᱱᱟ᱾ ᱟᱨ ᱵᱟᱦᱟ ᱥᱚᱨᱦᱟᱭ ᱠᱚ ᱱᱚᱰᱮ ᱡᱷᱟᱲᱠᱷᱚᱸᱰ ᱨᱮ ᱞᱮᱠᱟ ᱜᱮ ᱥᱮ ᱵᱷᱮᱜᱟᱨ ᱪᱮᱫ ᱞᱮᱠᱟ? ᱱᱚᱛᱮ ᱠᱷᱚᱡ ᱫᱚ ᱚᱱᱛᱮ ᱛᱷᱚᱲᱟ ᱨᱟᱹᱥᱠᱟᱹ ᱫᱚ ᱠᱚᱢᱟᱣ ᱧᱚᱜ ᱜᱮᱭᱟ, ᱱᱚᱰᱮ ᱞᱮ ᱦᱤᱡᱩᱜ ᱠᱟᱱ ᱠᱷᱟᱡ ᱫᱚ ᱟᱹᱰᱤ ᱨᱟᱹᱥᱠᱟᱹ ᱜᱮᱞᱮ ᱟᱹᱭᱠᱟᱹᱣ ᱮᱫᱟ᱾ ᱢᱟᱱᱮ ᱦᱚᱲ ᱟᱹᱰᱤ ᱡᱟᱹᱥᱛᱤ ᱢᱮᱱᱟᱜ ᱵᱚᱱᱟ ᱚᱱᱟ ᱤᱭᱟᱹᱛᱮ? ᱠᱚᱢ ᱧᱚᱜ ᱜᱮ ᱢᱮᱱᱟᱜ ᱞᱮᱭᱟ᱾ ᱢᱟᱱᱮ ᱱᱚᱛᱮ ᱠᱚᱢ ᱧᱚᱜ? ᱦᱮᱸ, ᱢᱟᱱᱮ ᱫᱟᱨᱡᱤᱞᱤᱝ ᱰᱤᱥᱴᱨᱤᱠᱴ ᱫᱚ ᱦᱚᱲ ᱫᱚ ᱠᱚᱢᱟᱣ ᱜᱮᱭᱟ ᱛᱚ᱾ ᱟᱫᱚ ᱚᱱᱟᱛᱮ ᱟᱨ ᱵᱟᱦᱟ ᱥᱚᱨᱦᱟᱭ ᱫᱚ ᱨᱟᱹᱥᱠᱟᱹ ᱫᱚ ᱨᱟᱹᱥᱠᱟᱹ ᱜᱮ, ᱱᱚᱛᱮ ᱦᱤᱥᱟᱹᱵ ᱫᱚ ᱵᱟᱝ, ᱢᱟᱱᱮ ᱠᱚᱢ ᱧᱚᱜ᱾ ᱟᱯᱮᱭᱟᱜ ᱵᱤᱫᱤᱱ ᱫᱷᱚᱨᱚᱢ ᱠᱳᱰ ᱮᱢ ᱠᱟᱛᱟᱞᱮ ᱯᱮ, ᱥᱟᱨᱱᱟ ᱫᱷᱚᱨᱚᱢ ᱠᱳᱰ ᱮᱢ ᱠᱟᱛᱟᱞᱮ ᱯᱮ, ᱱᱚᱣᱟ ᱨᱚᱲ ᱨᱚᱲ ᱛᱮᱜᱮ ᱟᱭᱢᱟ ᱵᱚᱪᱷᱚᱨ ᱦᱩᱭᱱᱟ, ᱱᱚᱰᱮᱱᱤᱡ ᱥᱚᱨᱠᱟᱨ ᱦᱚᱸ ᱵᱟᱭ ᱮᱢ ᱠᱟᱱᱟ᱾ ᱟᱯᱮ ᱥᱮᱫ ᱨᱮᱱ ᱥᱚᱨᱠᱟᱨ ᱪᱮᱫ ᱞᱮᱠᱟ? ᱟᱞᱮ ᱥᱮᱫ ᱨᱮᱱ ᱥᱚᱨᱠᱟᱨ ᱫᱚ ᱪᱮᱫ, ᱚᱠᱟᱴᱟᱜ ᱦᱚᱸ ᱵᱟᱝ, ᱱᱤᱭᱟᱹ ᱥᱟᱨᱱᱟ ᱥᱮᱫ ᱜᱮ᱾ ᱟᱨ ᱫᱷᱚᱨᱚᱢ ᱠᱳᱰ ᱮᱢᱚᱜ ᱨᱮᱭᱟᱜ ᱨᱚᱲ ᱵᱟᱲᱟᱭᱮᱫᱟ ᱥᱮ ᱵᱟᱝ? ᱫᱷᱚᱨᱚᱢ ᱠᱳᱰ ᱮᱢᱚᱜ ᱨᱮᱭᱟᱜ ᱫᱚ ᱚᱱᱛᱮ ᱫᱚ ᱱᱮᱛᱟ ᱫᱚᱠᱚ ᱠᱚᱢᱟᱣ ᱜᱮᱭᱟ ᱵᱟᱝ, ᱢᱟᱱᱮ ᱥᱟᱨᱱᱟ ᱥᱮᱫ ᱜᱮᱠᱚ ᱰᱷᱮᱨ ᱠᱚ ᱨᱚᱲ ᱜᱮᱭᱟ᱾ ᱟᱪᱪᱷᱟ, ᱢᱟᱱᱮ ᱵᱤᱫᱤᱱ ᱫᱷᱚᱨᱚᱢ ᱫᱚ ᱵᱟᱝ, ᱥᱟᱨᱱᱟ ᱫᱷᱚᱨᱚᱢ? ᱟᱞᱮ ᱫᱚ ᱵᱟᱞᱮ ᱯᱟᱹᱛᱭᱟᱹᱣ ᱟᱠᱚ ᱠᱟᱱ ᱛᱮ ᱟᱞᱮ ᱫᱚ ᱵᱟᱞᱮ ᱪᱟᱞᱟᱣ ᱵᱟᱲᱟᱜ ᱜᱮᱭᱟ ᱟᱯᱮ ᱥᱮᱫ ᱫᱚ᱾ ᱥᱟᱨᱱᱟ ᱫᱷᱚᱨᱚᱢ ᱫᱚ ᱚᱠᱚᱭᱟᱜ? ᱚᱱᱟ ᱠᱚᱫᱚ ᱵᱟᱞᱮ ᱞᱟᱹᱭ ᱫᱟᱲᱮᱭᱟᱜᱼᱟ, ᱤᱧ ᱫᱚ ᱩᱱᱟᱹᱜ ᱜᱟᱱ ᱫᱚ ᱵᱟᱹᱧ ᱞᱟᱹᱭ ᱫᱟᱲᱮᱭᱟᱜᱼᱟ ᱢᱟᱨᱟᱝ᱾ ᱪᱚᱞᱚ, ᱟᱭᱢᱟ ᱦᱚᱲᱤᱧ ᱠᱩᱞᱤ ᱵᱟᱲᱟ ᱠᱮᱫ ᱠᱚᱣᱟ, ᱥᱟᱨᱱᱟ ᱫᱷᱚᱨᱚᱢ ᱫᱚ ᱩᱨᱟᱸᱣ ᱠᱚᱣᱟᱜ, ᱢᱩᱱᱰᱟ ᱠᱚᱣᱟᱜ, ᱩᱱᱠᱩ ᱠᱚ ᱨᱚᱲᱟ᱾ ᱟᱹᱫᱤᱵᱟᱹᱥᱤ ᱠᱟᱱ ᱜᱮᱭᱟ ᱠᱚ, ᱢᱮᱱᱠᱷᱟᱱ ᱩᱱᱠᱩᱣᱟᱜ ᱫᱷᱚᱨᱚᱢ᱾ ᱟᱵᱚ ᱫᱚ ᱵᱤᱫᱤᱱ ᱫᱷᱚᱨᱚᱢ᱾ ᱟᱯᱮᱭᱟᱜ ᱠᱟᱛᱷᱟ ᱞᱮᱠᱟᱛᱮ ᱱᱚᱰᱮ ᱚᱠᱟᱧ ᱟᱸᱡᱚᱢ ᱠᱮᱫᱟ, ᱟᱵᱚ ᱫᱚ ᱵᱤᱫᱤᱱ ᱫᱷᱚᱨᱚᱢ᱾ ᱟᱨ ᱦᱚᱯᱚᱱ ᱜᱚ, ᱟᱢ ᱥᱮᱫ ᱠᱷᱚᱱ ᱡᱟᱦᱟᱱᱟᱜ ᱮᱢ ᱨᱚᱲ ᱠᱮᱭᱟ? ᱟᱵᱮᱱ ᱛᱷᱚᱲᱟ ᱞᱟᱹᱴᱩ ᱧᱚᱜ ᱜᱮᱭᱟ ᱵᱮᱱ, ᱚᱱᱟ ᱤᱭᱟᱹᱛᱮ ᱟᱵᱮᱱ ᱥᱮᱫ ᱠᱷᱚᱱ ᱡᱟᱦᱟᱱᱟᱜ ᱨᱚᱲ ᱨᱮᱭᱟᱜ ᱢᱮᱱᱟᱜᱼᱟ? ᱩᱱᱟᱹᱜ ᱥᱟᱺᱜᱤᱧ ᱯᱮ ᱦᱮᱡ ᱟᱠᱟᱱᱟ, ᱡᱟᱹᱨᱩᱲ ᱡᱟᱦᱟᱱᱟᱜ ᱯᱮ ᱫᱤᱥᱟᱹ ᱟᱹᱜᱩ ᱟᱠᱟᱫ ᱜᱮᱭᱟ᱾ ᱟᱹᱞᱤᱧ ᱫᱚᱞᱤᱧ ᱥᱩᱨ ᱧᱚᱜ ᱨᱮᱱ ᱠᱟᱱᱟ ᱵᱟᱹᱵᱩ᱾ ᱚᱠᱟ ᱨᱮᱱ ᱠᱟᱱᱟ ᱵᱮᱱ? ᱟᱹᱞᱤᱧ ᱫᱚ ᱜᱟᱡᱚᱞ ᱛᱷᱟᱱᱟ ᱨᱮᱱ, ᱤᱧ ᱫᱚ, ᱟᱨ ᱱᱩᱠᱩ ᱫᱚ ᱱᱚᱛᱮᱱ ᱧᱚᱜ ᱜᱮᱭᱟ ᱠᱚ᱾ ᱤᱧ ᱫᱚ ᱜᱟᱡᱚᱞ ᱛᱷᱟᱱᱟ ᱨᱮᱱ ᱠᱟᱱᱟ᱾ ᱟᱫᱚ ᱮᱱ ᱦᱚᱸ ᱵᱮᱱ ᱵᱟᱝᱜᱟᱞ ᱨᱮᱱ ᱠᱟᱱᱟ ᱛᱚ? ᱦᱮᱸ, ᱵᱟᱝᱜᱟᱞ ᱨᱮᱱ ᱠᱟᱱᱟ᱾ ᱱᱚᱛᱮᱱᱟᱜ ᱮᱱᱮᱡ ᱥᱮᱨᱮᱧ ᱪᱮᱫ ᱞᱮᱠᱟ ᱵᱮᱱ ᱟᱴᱠᱟᱨ ᱮᱫᱟ? ᱦᱮᱸ, ᱱᱚᱛᱮᱱᱟᱜ ᱫᱚ ᱢᱚᱡᱽ ᱜᱮᱭᱟ᱾ ᱟᱞᱮ ᱥᱮᱫ ᱦᱚᱸᱞᱮ ᱮᱱᱮᱡ ᱥᱮᱨᱮᱧ ᱜᱮᱭᱟ, ᱟᱫᱚ ᱱᱩᱱᱟᱹᱜ ᱜᱟᱱ ᱨᱟᱹᱥᱠᱟᱹ ᱫᱚ ᱵᱟᱝ᱾ ᱢᱤᱫ ᱜᱮᱭᱟ ᱵᱟᱝ? ᱟᱞᱮ ᱥᱮᱫ ᱦᱚᱸ ᱫᱤᱠᱩ ᱢᱮᱱᱟᱜ ᱠᱚ ᱨᱮᱦᱚᱸ ᱟᱹᱰᱤ ᱟᱸᱴ ᱠᱚ ᱮᱱᱮᱡ ᱜᱮᱭᱟ, ᱟᱨᱦᱚᱸ ᱱᱚᱛᱮᱱᱟᱜ ᱮᱱᱮᱡ ᱫᱚ ᱟᱨᱦᱚᱸ ᱨᱟᱹᱥᱠᱟᱹ ᱧᱚᱜ ᱜᱮᱭᱟ᱾ ᱱᱚᱣᱟ ᱫᱤᱥᱚᱢ ᱨᱮᱱᱟᱜ ᱫᱚ᱾ ᱟᱞᱮ ᱨᱮᱱ ᱦᱚᱸ ᱢᱮᱱᱟᱜ ᱠᱚᱣᱟ ᱱᱚᱣᱟ ᱥᱟᱦᱮᱵᱽᱜᱚᱸᱡᱽ ᱡᱤᱞᱟᱹ ᱨᱮ, ᱮᱱᱛᱮᱫ ᱦᱩᱛᱤᱭᱟᱹ ᱦᱮᱱᱟᱜ ᱠᱚ ᱛᱟᱞᱮᱭᱟ᱾ ᱟᱫᱚ ᱱᱚᱛᱮ ᱫᱚ ᱮᱱᱦᱚᱸ ᱢᱚᱡᱽ ᱜᱮᱭᱟ᱾ ᱟᱨ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ, ᱢᱤᱫᱴᱟᱝ ᱟᱹᱭᱩᱨ ᱜᱩᱨᱩ ᱚᱠᱚᱭ ᱫᱚ ᱡᱷᱟᱲᱠᱷᱚᱸᱰ ᱨᱮᱱ ᱠᱟᱱᱟᱭ, ᱱᱮᱯᱟᱞ ᱦᱟᱹᱵᱤᱡ ᱠᱚ ᱞᱟᱹᱭ ᱠᱮᱫᱟ, ᱚᱸᱰᱮᱱ ᱠᱚ ᱵᱚᱭᱦᱟ ᱱᱚᱰᱮ ᱠᱚ ᱦᱮᱡ ᱟᱠᱟᱱᱟ᱾ ᱟᱨ ᱜᱚᱴᱟ ᱵᱤᱦᱟᱨ ᱨᱮᱱ, ᱵᱮᱝᱜᱚᱞ ᱨᱮᱱ, ᱫᱟᱨᱡᱤᱞᱤᱝ ᱠᱚᱨᱮᱱ, ᱱᱮᱯᱟᱞ ᱠᱚᱨᱮᱱ ᱡᱚᱛᱚ ᱜᱮᱞᱮ ᱦᱮᱡ ᱥᱟᱢᱴᱟᱣ ᱟᱠᱟᱱᱟ᱾ ᱱᱚᱛᱮ ᱰᱩᱢᱠᱟᱹ ᱨᱮᱱ ᱦᱚᱸ, ᱡᱚᱛᱚ ᱡᱷᱟᱲᱠᱷᱚᱸᱰ ᱨᱮᱱ ᱦᱚᱸ, ᱡᱚᱛᱚ ᱱᱚᱰᱮ ᱞᱮ ᱦᱮᱡ ᱪᱟᱵᱟ ᱟᱠᱟᱱᱟ᱾ ᱟᱪᱪᱷᱟ, ᱟᱯᱮ ᱨᱮᱱ ᱟᱹᱭᱩᱨ ᱜᱩᱨᱩ ᱞᱟᱹᱜᱤᱫ ᱪᱮᱫ ᱮᱢ ᱢᱮᱱ ᱠᱮᱭᱟ? ᱟᱹᱭᱩᱨ ᱜᱩᱨᱩ ᱞᱟᱹᱜᱤᱫ ᱫᱚ ᱪᱮᱫ, ᱩᱱᱤ ᱵᱷᱩᱞᱩ ᱢᱟᱨᱰᱤ ᱜᱮ ᱛᱟᱞᱮ, ᱟᱞᱮ ᱨᱮᱱ ᱡᱚᱛᱚ ᱦᱚᱲ ᱨᱮᱱ ᱜᱮ ᱩᱱᱤ ᱜᱮ ᱛᱟᱞᱮ᱾ ᱤᱧ ᱫᱩᱧ ᱢᱮᱱ ᱠᱮᱭᱟ ᱢᱤᱫᱴᱟᱝ ᱢᱟᱨᱟᱝ ᱵᱩᱨᱩ ᱵᱚᱸᱜᱟ ᱵᱩᱨᱩ ᱦᱚᱲ ᱠᱟᱱ ᱜᱮᱭᱟ, ᱪᱮᱫᱟᱜ ᱥᱮ ᱩᱱᱟᱹᱜ ᱰᱷᱮᱨ ᱢᱟᱱᱣᱟ ᱥᱟᱢᱵᱲᱟᱣ ᱠᱟᱜ ᱠᱚᱣᱟ᱾ ᱦᱮᱸ, ᱢᱟᱨᱟᱝ ᱵᱩᱨᱩ ᱵᱷᱩᱞᱩ ᱢᱟᱨᱰᱤ ᱛᱟᱭ ᱧᱩᱛᱩᱢ ᱫᱚ, ᱢᱟᱨᱟᱝ ᱵᱩᱨᱩ ᱜᱮ, ᱩᱱᱤᱭᱟᱜ ᱫᱷᱚᱨᱚᱢ ᱛᱮᱜᱮ ᱞᱮ ᱦᱮᱡ ᱟᱠᱟᱱᱟ ᱟᱨ ᱩᱱᱤᱭᱟᱜ ᱟᱹᱭᱩᱨ ᱛᱮᱜᱮ᱾ ᱟᱪᱪᱷᱟ, ᱦᱚᱯᱚᱱ ᱜᱚ, ᱟᱢ ᱪᱤᱠᱟᱹᱛᱮᱢ ᱦᱮᱡ ᱮᱱᱟ ᱱᱚᱣᱟ ᱫᱷᱚᱨᱚᱢ ᱨᱮ? ᱦᱳᱭ, ᱤᱧ ᱟᱹᱰᱤ ᱫᱩᱠ ᱵᱤᱯᱚᱫ ᱞᱟᱹᱭ ᱞᱮᱠᱷᱟᱱ ᱫᱚ ᱨᱟᱜ ᱩᱰᱩᱠᱚᱜ ᱛᱤᱧᱟᱹ᱾ ᱟᱹᱰᱤ ᱫᱩᱠ, ᱤᱧ ᱫᱚ ᱤᱧ ᱢᱚᱛᱚᱡ ᱜᱮᱭᱟ᱾ ᱪᱚᱞᱚ, ᱱᱚᱰᱮ ᱫᱤᱫᱤ ᱛᱟᱠᱚ, ᱦᱚᱯᱚᱱ ᱜᱚ ᱛᱟᱠᱚ ᱢᱮᱱᱟᱜ ᱠᱚᱣᱟ᱾ ᱟᱭᱢᱟ ᱫᱷᱚᱨᱚᱢ ᱨᱮ ᱟᱵᱚ ᱥᱟᱱᱛᱟᱞ ᱵᱚᱭᱦᱟ ᱵᱚᱱ ᱦᱟᱹᱴᱤᱧ ᱟᱠᱟᱱᱟ, ᱟᱫᱚ ᱪᱮᱫ ᱞᱮᱠᱟ ᱠᱟᱛᱮ ᱪᱚ? ᱢᱚᱡᱽ ᱜᱮ ᱦᱤᱱᱟᱹᱧᱟ ᱱᱤᱛᱚᱜ ᱫᱚ, ᱢᱚᱡᱽ ᱠᱟᱹᱱᱟᱹᱧ᱾ ᱢᱤᱫᱴᱮᱡ ᱜᱮᱛᱤᱧᱟᱭ ᱜᱤᱫᱽᱨᱟᱹ, ᱜᱤᱫᱽᱨᱟᱹ ᱠᱟᱨᱚᱱ ᱛᱮ ᱟᱹᱰᱤ ᱟᱸᱴ ᱫᱩᱠ ᱤᱧ ᱧᱟᱢ ᱞᱮᱫ᱾ ᱪᱚᱞᱚ, ᱧᱮᱞ ᱫᱟᱲᱮᱭᱟᱜᱼᱟ ᱵᱚᱱ, ᱟᱵᱚ ᱡᱟᱦᱟᱸᱭ ᱜᱮ ᱥᱟᱱᱛᱟᱞ ᱵᱚᱭᱦᱟ ᱢᱮᱱᱟᱠᱚ ᱪᱷᱤᱛᱤᱨ ᱵᱤᱛᱤᱨ ᱟᱠᱟᱱᱟ ᱵᱚᱱ, ᱱᱤᱛ ᱦᱟᱹᱵᱤᱡ ᱡᱩᱢᱤᱫ ᱵᱟᱹᱱᱩᱜ ᱵᱚᱱᱟ᱾ ᱟᱵᱚᱣᱟᱜ ᱫᱩᱠ ᱵᱤᱯᱚᱫ ᱠᱟᱱᱟ ᱯᱟᱥᱮ ᱟᱵᱚ ᱪᱷᱤᱛᱤᱨ ᱵᱤᱛᱤᱨ ᱵᱚᱱ ᱨᱮᱭᱟᱜ ᱢᱤᱫᱴᱟᱝ ᱠᱟᱨᱚᱱ ᱫᱚ᱾ ᱟᱭᱢᱟ ᱵᱚᱭᱦᱟ ᱠᱚ ᱤᱥᱟᱹᱭᱮᱱ ᱛᱟᱵᱚᱱᱟ, ᱟᱭᱢᱟ ᱵᱚᱭᱦᱟ ᱥᱟᱨᱱᱟ, ᱚᱠᱚᱭ ᱫᱚᱠᱚ ᱦᱤᱱᱫᱩᱭᱮᱱ ᱛᱟᱵᱚᱱᱟ, ᱟᱨ ᱟᱫᱚ ᱢᱤᱫ ᱵᱟᱨᱭᱟ ᱵᱚᱱ ᱧᱮᱞ ᱧᱟᱢᱮᱫ ᱠᱚ ᱱᱩᱠᱩ ᱫᱚ ᱥᱟᱹᱨᱤ ᱫᱷᱚᱨᱚᱢ ᱥᱮ ᱵᱤᱫᱤᱱ ᱫᱷᱚᱨᱚᱢ ᱨᱮᱠᱚ ᱦᱮᱡ ᱟᱠᱟᱱᱟ᱾ ᱰᱷᱮᱨ ᱢᱮᱱᱟᱜ ᱞᱮᱭᱟ, ᱤᱧ ᱢᱚᱛᱚᱡ ᱜᱤᱭᱟᱹᱧ ᱱᱩᱠᱩ ᱵᱤᱫᱤᱱ ᱫᱷᱚᱨᱚᱢ, ᱠᱷᱟᱹᱞᱤ ᱦᱮᱱᱟᱜ ᱠᱚᱣᱟ ᱤᱥᱟᱹᱭ, ᱢᱤᱫ ᱵᱟᱨ ᱥᱟᱨᱱᱟ᱾ ᱤᱥᱟᱹᱭ ᱦᱮᱱᱟᱜ ᱠᱚᱣᱟ᱾ ᱟᱫᱚ ᱩᱱᱠᱩ ᱢᱟ ᱚᱱᱮ ᱡᱮ ᱯᱷᱟᱭᱫᱟ ᱠᱚ ᱧᱟᱢᱮᱫ ᱠᱟᱱᱛᱮ ᱩᱱᱠᱩ ᱢᱟᱠᱚ ᱤᱥᱟᱹᱭᱚᱜ ᱠᱟᱱ ᱜᱮ, ᱤᱥᱟᱹᱭ ᱠᱚ ᱮᱠᱷᱚᱱ ᱚᱱᱮ ᱩᱱᱠᱩ ᱢᱟ ᱡᱚᱛᱚ ᱥᱮᱫ ᱛᱮ ᱥᱚᱦᱚᱡᱳᱜᱤᱛᱟ ᱠᱚ ᱧᱟᱢ ᱮᱫᱟ᱾ ᱟᱞᱮ ᱫᱚ ᱢᱮᱱᱫᱟ, ᱟᱞᱮ ᱫᱚ ᱚᱱᱟ ᱫᱚ ᱯᱷᱟᱭᱫᱟ ᱫᱚ ᱵᱟᱞᱮ ᱠᱟᱢᱟᱣᱟ ᱟᱨ ᱵᱟᱞᱮ ᱞᱩᱴᱟᱹᱣᱟ᱾ ᱟᱞᱮ ᱫᱚ ᱚᱠᱟᱴᱟᱜ ᱠᱟᱱᱟ, ᱟᱞᱮᱭᱟᱜ ᱡᱤᱣᱤ ᱡᱟᱱᱜᱤ ᱢᱚᱡᱽ ᱛᱟᱦᱮᱱᱟ, ᱪᱟᱸᱫᱚ ᱥᱮᱵᱟ ᱠᱟᱛᱮ ᱟᱞᱮ ᱫᱚ ᱚᱱᱟ ᱜᱮᱞᱮ ᱠᱟᱹᱢᱤᱭᱟ᱾ ᱪᱚᱞᱚ, ᱤᱧᱟᱹᱜ ᱨᱚᱯᱚᱲ ᱱᱚᱰᱮ ᱜᱤᱧ ᱢᱩᱪᱟᱹᱫᱟ᱾ ᱟᱨ ᱢᱤᱫ ᱞᱮᱠᱟᱛᱮᱧ ᱢᱮᱱ ᱠᱮᱭᱟ ᱵᱚᱞᱮ ᱢᱩᱪᱟᱹᱫ ᱦᱩᱭᱩᱜ ᱠᱟᱱ ᱛᱤᱧᱟᱹ, ᱵᱮᱞᱟᱭ ᱜᱷᱟᱥᱠᱟᱜ ᱠᱟᱱᱛᱮ ᱚᱲᱟᱜ ᱦᱚᱸ ᱨᱩᱣᱟᱹᱲᱚᱜ ᱦᱩᱭᱩᱜ ᱛᱤᱧᱟᱹ᱾ ᱚᱱᱟ ᱥᱟᱶ ᱥᱟᱶᱛᱮ ᱱᱩᱠᱩ ᱦᱚᱸ ᱞᱟᱭᱤᱱ ᱨᱮ ᱟᱹᱰᱤ ᱜᱷᱟᱹᱲᱤᱡ ᱨᱮᱠᱚ ᱛᱤᱸᱜᱩ ᱛᱷᱟᱠᱟᱣ ᱠᱟᱱᱟ᱾ ᱱᱤᱭᱟᱹ ᱠᱚ ᱨᱚᱲ ᱠᱟᱛᱮ ᱜᱮ ᱛᱮᱦᱮᱧ ᱤᱧ ᱢᱩᱪᱟᱹᱫ ᱮᱫᱟ᱾ ᱟᱨ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ, ᱫᱟᱨᱟᱭ ᱠᱟᱱ ᱫᱤᱱ ᱨᱮ ᱱᱚᱝᱠᱟ ᱜᱮ᱾